ᱥᱮᱫᱟᱭ ᱫᱚ ᱞᱟᱦᱟ ᱫᱚ ᱤᱧᱟᱹᱜ ᱚᱲᱟᱜ, ᱥᱮᱫᱟᱭ ᱫᱚ ᱞᱟᱦᱟ ᱫᱚ ᱤᱧᱟᱹᱜ ᱚᱲᱟᱜ, ᱫᱮᱵᱤ ᱠᱟᱹᱞᱤ, ᱥᱚᱨᱚᱥᱚᱛᱤ, ᱞᱚᱠᱠᱷᱤ ᱢᱚᱱᱥᱟ ᱠᱚᱛᱮᱧ ᱯᱮᱨᱮᱡ ᱞᱮᱫᱟ᱾ ᱫᱮᱵᱤ ᱠᱟᱹᱞᱤ, ᱥᱚᱨᱚᱥᱚᱛᱤ, ᱞᱚᱠᱠᱷᱤ ᱢᱚᱱᱥᱟ ᱠᱚᱛᱮᱧ ᱯᱮᱨᱮᱡ ᱞᱮᱫᱟ᱾ ᱥᱮᱫᱟᱭ ᱫᱚ ᱞᱟᱦᱟ ᱫᱚ ᱤᱧᱟᱹᱜ ᱚᱲᱟᱜ, ᱥᱮᱫᱟᱭ ᱫᱚ ᱞᱟᱦᱟ ᱫᱚ ᱤᱧᱟᱹᱜ ᱚᱲᱟᱜ, ᱫᱮᱵᱤ ᱠᱟᱹᱞᱤ, ᱥᱚᱨᱚᱥᱚᱛᱤ, ᱞᱚᱠᱠᱷᱤ ᱢᱚᱱᱥᱟ ᱠᱚᱛᱮᱧ ᱯᱮᱨᱮᱡ ᱞᱮᱫᱟ᱾ ᱫᱮᱵᱤ ᱠᱟᱹᱞᱤ, ᱥᱚᱨᱚᱥᱚᱛᱤ, ᱞᱚᱠᱠᱷᱤ ᱢᱚᱱᱥᱟ ᱠᱚᱛᱮᱧ ᱯᱮᱨᱮᱡ ᱞᱮᱫᱟ᱾ ᱵᱟᱹᱲᱤᱡ ᱵᱚᱸᱜᱟ ᱫᱚᱠᱚ ᱵᱩᱞᱟᱹᱣ ᱠᱤᱫᱤᱧ, ᱵᱟᱹᱲᱤᱡ ᱵᱚᱸᱜᱟ ᱫᱚᱠᱚ ᱵᱩᱞᱟᱹᱣ ᱠᱤᱫᱤᱧ, ᱜᱩᱞᱟᱹᱢ ᱠᱤᱫᱤᱧ, ᱱᱟᱥᱟᱣ ᱠᱤᱫᱤᱧ, ᱥᱟᱭᱛᱟᱱ ᱡᱷᱟᱹᱞᱤ ᱨᱮᱠᱚ ᱡᱷᱟᱹᱞᱤ ᱠᱤᱫᱤᱧ, ᱜᱩᱞᱟᱹᱢ ᱠᱤᱫᱤᱧ, ᱱᱟᱥᱟᱣ ᱠᱤᱫᱤᱧ, ᱥᱟᱭᱛᱟᱱ ᱡᱷᱟᱹᱞᱤ ᱨᱮᱠᱚ ᱡᱷᱟᱹᱞᱤ ᱠᱤᱫᱤᱧ᱾ ᱱᱟᱦᱟᱜ ᱫᱚ ᱱᱮᱛᱟᱨ ᱫᱚ ᱤᱧᱟᱹᱜ ᱚᱲᱟᱜ, ᱱᱟᱦᱟᱜ ᱫᱚ ᱱᱮᱛᱟᱨ ᱫᱚ ᱤᱧᱟᱹᱜ ᱚᱲᱟᱜ, ᱡᱤᱥᱩ ᱜᱩᱨᱩ, ᱳᱦᱟᱭ ᱡᱤᱥᱩ ᱜᱩᱨᱩ, ᱡᱤᱥᱩ ᱜᱩᱨᱩ ᱛᱤᱧ ᱫᱚᱧ ᱟᱲᱟᱜ ᱟᱭᱟ᱾ ᱡᱤᱥᱩ ᱜᱩᱨᱩ, ᱳᱦᱟᱭ ᱡᱤᱥᱩ ᱜᱩᱨᱩ, ᱡᱤᱥᱩ ᱜᱩᱨᱩ ᱛᱤᱧ ᱫᱚᱧ ᱟᱲᱟᱜ ᱟᱭᱟ᱾ ᱡᱤᱥᱩ ᱫᱚ ᱢᱟᱹᱥᱤ ᱫᱚᱭ ᱫᱩᱞᱟᱹᱲ ᱠᱤᱫᱤᱧ, ᱡᱤᱥᱩ ᱫᱚ ᱢᱟᱹᱥᱤ ᱫᱚᱭ ᱫᱩᱞᱟᱹᱲ ᱠᱤᱫᱤᱧ, ᱠᱩᱞᱟᱹᱣ ᱠᱤᱫᱤᱧ, ᱞᱟᱲᱟ ᱠᱤᱫᱤᱧ, ᱱᱚᱨᱚᱠ ᱥᱮᱸᱜᱮᱞ ᱠᱷᱚᱱᱮ ᱵᱟᱧᱪᱟᱣ ᱠᱤᱫᱤᱧ, ᱠᱷᱩᱞᱟᱹᱣ ᱠᱤᱫᱤᱧ, ᱞᱟᱲᱟ ᱠᱤᱫᱤᱧ, ᱱᱚᱨᱚᱠ ᱥᱮᱸᱜᱮᱞ ᱠᱷᱚᱱᱮ ᱵᱟᱧᱪᱟᱣ ᱠᱤᱫᱤᱧ᱾ ᱥᱮᱫᱟᱭ ᱫᱚ ᱞᱟᱦᱟ ᱫᱚ ᱤᱧᱟᱹᱜ ᱚᱲᱟᱜ, ᱥᱮᱫᱟᱭ ᱫᱚ ᱞᱟᱦᱟ ᱫᱚ ᱤᱧᱟᱹᱜ ᱚᱲᱟᱜ᱾ ᱫᱮᱵᱤ ᱠᱟᱹᱞᱤ, ᱥᱚᱨᱚᱥᱚᱛᱤ, ᱞᱚᱠᱠᱷᱤ ᱢᱚᱱᱥᱟ ᱠᱚᱛᱮᱧ ᱯᱮᱨᱮᱡ ᱞᱮᱫᱟ᱾ ᱫᱮᱵᱤ ᱠᱟᱹᱞᱤ, ᱥᱚᱨᱚᱥᱚᱛᱤ, ᱞᱚᱠᱠᱷᱤ ᱢᱚᱱᱥᱟ ᱠᱚᱛᱮᱧ ᱯᱮᱨᱮᱡ ᱞᱮᱫᱟ᱾ ᱱᱟᱦᱟᱜ ᱫᱚ ᱱᱮᱛᱟᱨ ᱫᱚ ᱤᱧᱟᱹᱜ ᱚᱲᱟᱜ, ᱱᱟᱦᱟᱜ ᱫᱚ ᱱᱮᱛᱟᱨ ᱫᱚ ᱤᱧᱟᱹᱜ ᱚᱲᱟᱜ᱾ ᱡᱤᱥᱩ ᱜᱩᱨᱩ, ᱳ ᱦᱟᱭ ᱡᱤᱥᱩ ᱜᱩᱨᱩ, ᱡᱤᱥᱩ ᱜᱩᱨᱩ ᱛᱤᱧ ᱫᱚᱧ ᱱᱟᱲᱟ ᱟᱭᱟ᱾ ᱡᱤᱥᱩ ᱜᱩᱨᱩ, ᱳ ᱦᱟᱭ ᱡᱤᱥᱩ ᱜᱩᱨᱩ, ᱡᱤᱥᱩ ᱜᱩᱨᱩ ᱛᱤᱧ ᱫᱚᱧ ᱱᱟᱲᱟ ᱟᱭᱟ᱾ ᱢᱩᱨᱛᱤ ᱫᱩᱞ ᱵᱮᱱᱟᱣ ᱛᱮᱫᱚ ᱪᱮᱫ ᱯᱚᱨᱦᱚ? ᱚᱱᱟ ᱢᱟ ᱢᱟᱱᱣᱟ ᱜᱮ ᱵᱮᱱᱟᱣ ᱟᱠᱟᱫ᱾ ᱚᱱᱟ ᱢᱟ ᱮᱠᱮᱱ ᱢᱮᱲᱦᱮᱫ ᱠᱟᱱ, ᱚᱠᱟ ᱫᱚ ᱟᱹᱣᱲᱤᱭᱟᱜ ᱜᱮ᱾ ᱡᱟᱦᱟᱸ ᱛᱤᱱᱟᱹᱜ ᱢᱟᱱᱣᱟ ᱫᱚ ᱚᱱᱟ ᱨᱮᱭ ᱯᱟᱹᱛᱭᱟᱹᱜ, ᱢᱮᱱᱠᱷᱟᱱ ᱮᱠᱮᱱᱮ ᱢᱩᱨᱛᱤ ᱠᱟᱱᱛᱮ ᱵᱟᱭ ᱨᱚᱲ ᱫᱟᱲᱮᱭᱟᱜᱼᱟ᱾ ᱟᱯᱮ ᱨᱮᱫᱚ ᱦᱟᱭ ᱦᱟᱭ, ᱚᱠᱚᱭ ᱠᱟᱴ ᱛᱮ ᱵᱮᱱᱟᱣ ᱟᱠᱟᱫ ᱢᱩᱨᱛᱤ ᱯᱮ ᱢᱮᱛᱟᱜ ᱠᱟᱱ, "ᱮᱵᱷᱮᱱᱚᱜ ᱢᱮ!" ᱟᱨ ᱛᱷᱤᱨ ᱦᱟᱹᱯᱤᱭᱟᱠᱟᱱ ᱫᱷᱤᱨᱤ ᱯᱮ ᱢᱮᱛᱟᱜ ᱠᱟᱱ, "ᱢᱟ ᱵᱤᱨᱤᱫ ᱢᱮ!" ᱱᱚᱝᱠᱟᱱᱟᱜ ᱫᱚ ᱡᱟᱦᱟᱱᱟᱜ ᱥᱤᱠᱷᱟᱹᱣᱱᱟᱭ ᱮᱢ ᱫᱟᱲᱮᱭᱟᱜᱼᱟ? ᱧᱮᱞ ᱢᱮ, ᱚᱱᱟ ᱫᱚ ᱥᱚᱱᱟ ᱟᱨ ᱨᱩᱯᱟᱹ ᱛᱮ ᱛᱚᱞ ᱟᱠᱟᱱᱟ, ᱢᱮᱱᱠᱷᱟᱱ ᱚᱱᱟ ᱨᱮᱫᱚ ᱡᱤᱣᱤ ᱜᱮ ᱵᱟᱹᱱᱩᱜᱼᱟ᱾ ᱢᱮᱱᱠᱷᱟᱱ ᱯᱨᱚᱵᱷᱩ ᱤᱥᱥᱚᱨ ᱫᱚ ᱟᱭᱟᱜ ᱥᱚᱱᱚᱛ ᱢᱟᱹᱱᱫᱤᱞ ᱨᱮ ᱢᱮᱱᱟᱭᱟ᱾ ᱜᱚᱴᱟ ᱫᱤᱥᱚᱢ ᱨᱮᱱ ᱠᱚ ᱩᱱᱤ ᱥᱟᱢᱟᱝ ᱨᱮᱫᱚ ᱜᱩᱲᱩᱢ ᱜᱮᱠᱚ ᱛᱟᱦᱮᱱ ᱢᱟ᱾ ᱫᱮᱵ ᱢᱩᱨᱛᱤ ᱵᱮᱱᱟᱣ ᱠᱚ ᱨᱮᱭᱟᱜ ᱯᱚᱱᱛᱷᱟ ᱫᱚ ᱞᱚᱴ ᱜᱷᱩᱴᱤ ᱨᱮᱭᱟᱜ ᱮᱛᱚᱦᱚᱵ ᱟᱨ ᱩᱱᱠᱩ ᱥᱤᱨᱡᱟᱹᱣ ᱠᱚᱫᱚ ᱡᱤᱝᱜᱤ ᱨᱮᱭᱟᱜ ᱱᱚᱥᱴᱚ ᱜᱮ ᱦᱩᱭᱮᱱᱟ᱾ ᱮᱛᱚᱦᱚᱵ ᱨᱮ ᱩᱱᱠᱩ ᱫᱚ ᱵᱟᱠᱚ ᱛᱟᱦᱮᱸ ᱠᱟᱱᱟ ᱟᱨ ᱵᱟᱝ ᱫᱚ ᱡᱟᱭᱡᱩᱜᱽ ᱜᱮᱠᱚ ᱛᱟᱦᱮᱱ᱾ ᱩᱱᱠᱩ ᱫᱚ ᱢᱟᱱᱣᱟ ᱠᱚᱣᱟᱜ ᱵᱟᱹᱰᱟᱹᱭ ᱜᱩᱱᱟᱹᱜ ᱛᱮᱜᱮ ᱫᱷᱟᱹᱨᱛᱤ ᱨᱮᱠᱚ ᱩᱯᱮᱞ ᱮᱱᱟ᱾ ᱚᱱᱟ ᱤᱭᱟᱹᱛᱮ ᱩᱱᱠᱩ ᱢᱤᱢᱤᱫ ᱠᱚ ᱞᱟᱹᱜᱤᱫ ᱢᱤᱫᱴᱮᱱ ᱟᱪᱠᱟ ᱢᱩᱪᱟᱹᱫ ᱜᱮ ᱯᱚᱱᱛᱷᱟᱣ ᱟᱠᱟᱱᱟ᱾ ᱩᱱᱠᱩ ᱦᱚᱲ ᱫᱚ ᱟᱹᱰᱤ ᱛᱮᱫ ᱠᱚ ᱞᱮᱞᱦᱟᱣᱟ, ᱩᱱᱠᱩ ᱥᱟᱱᱟᱢ ᱚᱠᱚᱭ ᱤᱥᱥᱚᱨ ᱵᱟᱠᱚ ᱵᱟᱰᱟᱭ ᱩᱨᱩᱢ ᱟᱠᱟᱫᱮ᱾ ᱟᱨ ᱧᱮᱞ ᱧᱟᱢᱚᱜ ᱠᱟᱱ ᱵᱷᱟᱹᱜᱤ ᱡᱤᱱᱤᱥ ᱠᱚ ᱦᱚᱛᱮᱛᱮ ᱢᱮᱱᱟᱭᱤᱡ ᱵᱟᱠᱚ ᱧᱮᱞ ᱧᱟᱢ ᱫᱟᱲᱮ ᱟᱠᱟᱫᱮ᱾ ᱟᱨ ᱩᱱᱤᱭᱟᱜ ᱠᱟᱹᱢᱤ ᱠᱚ ᱟᱹᱨᱤ ᱵᱟᱸᱫᱤ ᱛᱮ ᱩᱱᱤ ᱟᱠᱚᱨᱮᱱ ᱥᱤᱥᱤᱨᱡᱟᱹᱣᱤᱡ ᱵᱟᱠᱚ ᱟᱸᱜᱚᱪ ᱟᱠᱟᱫᱮ᱾ ᱢᱮᱱᱠᱷᱟᱱ ᱩᱱᱠᱩ ᱫᱚ ᱥᱮᱸᱜᱮᱞ ᱥᱮ ᱦᱚᱭ ᱥᱮ ᱵᱤᱨᱵᱟᱶ ᱥᱮ ᱤᱯᱤᱞ ᱠᱚ ᱨᱮᱭᱟᱜ ᱰᱷᱤᱸᱵᱟᱹᱜ ᱠᱚ ᱥᱮ ᱦᱩᱫᱽᱦᱩᱫᱟᱹᱜ ᱫᱟᱜ ᱥᱮ ᱥᱮᱨᱢᱟ ᱨᱮᱭᱟᱜ ᱢᱟᱨᱥᱟᱞᱟᱜ ᱠᱚᱜᱮ ᱯᱨᱤᱛᱷᱤᱢᱤ ᱨᱮᱱ ᱪᱟᱞᱟᱣ ᱵᱟᱱᱟᱣ ᱤᱥᱥᱚᱨ ᱠᱚ ᱢᱮᱛᱟ ᱠᱚ ᱠᱟᱱᱟ᱾ ᱛᱤᱱᱨᱮ ᱩᱱᱤ ᱫᱚ ᱟᱭᱟᱜ ᱫᱷᱚᱱ ᱥᱚᱢᱯᱚᱫ, ᱵᱟᱯᱞᱟ ᱥᱮ ᱜᱤᱫᱟᱹᱨ ᱯᱤᱫᱟᱹᱨ ᱠᱚ ᱞᱟᱹᱜᱤᱫ ᱠᱚᱭ ᱡᱚᱝ ᱮ ᱢᱮᱱ ᱡᱚᱝ ᱠᱟᱱᱟ, ᱩᱱᱤ ᱫᱚ ᱱᱚᱣᱟ ᱵᱮᱡᱤᱣᱤᱭᱟᱱ ᱫᱩᱨᱤᱵ ᱥᱟᱢᱟᱝ ᱨᱮ ᱠᱚᱭ ᱡᱚᱝ ᱫᱚ ᱵᱟᱭ ᱞᱟᱡᱟᱜ ᱠᱟᱱᱟ᱾ ᱱᱟᱯᱟᱭ ᱱᱤᱨᱳᱜᱽ ᱦᱚᱲᱢᱚ ᱞᱟᱹᱜᱤᱫ ᱩᱱᱤ ᱫᱚ ᱠᱚᱢᱡᱳᱨ ᱡᱤᱱᱤᱥ ᱴᱷᱮᱱᱮ ᱠᱚᱭ ᱡᱚᱝ ᱠᱟᱱᱟ᱾ ᱡᱤᱣᱤ ᱞᱟᱹᱜᱤᱫ ᱫᱚ ᱜᱚᱡ ᱡᱤᱱᱤᱥᱮ ᱟᱨᱚᱡᱟᱭ ᱠᱟᱱᱟ᱾ ᱜᱚᱲᱚ ᱧᱟᱢ ᱞᱟᱹᱜᱤᱫ ᱫᱚ ᱩᱱᱤ ᱮᱠᱟᱞ ᱛᱮ ᱞᱤᱪᱟᱹᱲ ᱡᱤᱱᱤᱥ ᱴᱷᱮᱱᱮ ᱪᱟᱞᱟᱜ ᱠᱟᱱᱟ᱾ ᱟᱨ ᱟᱭᱟᱜ ᱱᱟᱯᱟᱭ ᱫᱟᱬᱟᱱ ᱞᱟᱹᱜᱤᱫ ᱫᱚ ᱵᱟᱝ ᱛᱟᱲᱟᱢ ᱫᱟᱲᱮᱭᱟᱜ ᱡᱤᱱᱤᱥ ᱴᱷᱮᱱ ᱜᱚᱲᱚᱭᱮ ᱠᱷᱚᱡᱚᱜ ᱠᱟᱱᱟ᱾ ᱟᱭᱟᱜ ᱞᱟᱯᱷᱟ ᱵᱤᱨᱤᱫ ᱟᱨ ᱟᱭᱟᱜ ᱛᱤ ᱛᱮᱭᱟᱜ ᱠᱟᱹᱢᱤ ᱡᱚ ᱵᱟᱦᱟᱜ ᱞᱟᱹᱜᱤᱫ ᱩᱱᱤ ᱫᱚ ᱱᱚᱝᱠᱟᱱ ᱫᱩᱨᱤᱵ ᱴᱷᱮᱱᱮ ᱪᱟᱞᱟᱜ ᱠᱟᱱᱟ ᱜᱚᱲᱚ ᱧᱟᱢ ᱞᱟᱹᱜᱤᱫ᱾ ᱚᱱᱮ ᱚᱱᱟ ᱨᱮᱭᱟᱜ ᱛᱤ ᱨᱮ ᱪᱮᱫ ᱫᱟᱲᱮ ᱜᱮ ᱵᱟᱹᱱᱩᱜ᱾ ᱢᱮᱱᱠᱷᱟᱱ ᱩᱱᱠᱩ ᱫᱚᱠᱚ ᱚᱵᱷᱟᱜᱟ ᱜᱮᱭᱟ, ᱚᱠᱚᱭ ᱫᱚ ᱜᱚᱡ ᱡᱤᱱᱤᱥ ᱠᱚᱨᱮ ᱵᱷᱚᱨᱥᱟ ᱠᱟᱛᱮ ᱢᱟᱱᱣᱟ ᱛᱤᱛᱮ ᱵᱮᱱᱟᱣᱟᱜ ᱡᱤᱱᱤᱥ ᱜᱮ ᱤᱥᱥᱚᱨ ᱠᱚ ᱢᱮᱛᱟᱜ ᱠᱟᱱ, ᱡᱮᱞᱮᱠᱟ ᱜᱟᱹᱠᱷᱩᱲ ᱛᱮ ᱜᱚᱲᱦᱚᱱ ᱟᱠᱟᱱ ᱥᱚᱱᱟ ᱨᱩᱯᱟᱹ, ᱡᱟᱱᱣᱟᱨ ᱠᱚᱣᱟᱜ ᱢᱩᱨᱛᱤ ᱠᱚ, ᱥᱮ ᱡᱟᱦᱟᱱ ᱟᱹᱣᱲᱤ ᱫᱷᱤᱨᱤ ᱠᱚ, ᱚᱠᱟ ᱫᱚ ᱡᱟᱦᱟᱸᱭ ᱥᱮᱫᱟᱭ ᱦᱚᱲᱟᱜ ᱛᱤ ᱨᱮᱭᱟᱜ ᱠᱟᱹᱢᱤ ᱠᱟᱱ᱾